ᱠᱚ ᱟᱸᱡᱚᱢ ᱯᱮ, ᱛᱮᱦᱮᱧ ᱥᱯᱮᱥᱟᱞ ᱤᱧ ᱨᱮᱱ ᱜᱟᱛᱮ ᱵᱚᱱ ᱧᱮᱞᱮᱭᱟ, ᱧᱟᱯᱟᱢᱮᱭᱟ᱾ ᱦᱤᱡᱩᱜ ᱯᱮ᱾ No, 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 no. ᱟᱸᱡᱚᱢ ᱯᱮ ᱜᱟᱛᱮ ᱠᱚ, ᱤᱧ ᱨᱮᱱ ᱟᱥᱚᱞ ᱜᱟᱛᱮ ᱫᱚ ᱱᱩᱭ ᱠᱟᱱᱟᱭ᱾ ᱟᱨ ᱱᱩᱭ ᱠᱟᱨᱚᱱ ᱛᱮᱜᱮ ᱛᱮᱦᱮᱧ ᱱᱚᱣᱟᱴᱟᱜ ᱯᱚᱡᱤᱥᱚᱱ ᱨᱮ ᱦᱮᱡ ᱠᱟᱱᱟ᱾ ᱟᱨ ᱚᱱᱟᱛᱮ ᱪᱮᱫ ᱵᱟᱭ ᱪᱮᱠᱟᱣ ᱠᱟᱜ ᱤᱧ ᱵᱟᱠᱷᱨᱟ? ᱡᱚᱛᱚᱭ ᱪᱮᱠᱟᱣ ᱠᱟᱜᱼᱟ, ᱡᱚᱛᱚᱭ ᱠᱟᱹᱢᱤ ᱠᱟᱜᱼᱟ᱾ ᱵᱟᱹᱦᱩ ᱵᱟᱠᱚ ᱛᱟᱦᱮᱸ ᱠᱟᱱ ᱛᱤᱧᱟ, ᱵᱟᱹᱧ ᱥᱟᱦᱚᱥᱮᱫ ᱛᱟᱦᱮᱱᱟ ᱵᱟᱹᱦᱩ ᱥᱟᱶ ᱨᱚᱲ᱾ ᱛᱮᱦᱮᱧ ᱱᱚᱜᱼᱚᱭ ᱱᱩᱭ ᱠᱟᱨᱚᱱ ᱛᱮ ᱤᱧ ᱵᱟᱹᱦᱩ ᱥᱟᱶ ᱧᱟᱯᱟᱢ ᱟᱠᱟᱱᱟ᱾ ᱟᱨ ᱱᱩᱭ ᱠᱟᱱᱟᱭ ᱤᱧ ᱨᱮᱱ ᱜᱟᱛᱮ᱾ ᱟᱨ ᱱᱩᱭ ᱫᱚ ᱢᱟᱨᱟᱝ ᱵᱚᱭᱦᱟ ᱠᱟᱱᱟᱭ᱾ ᱩᱱᱤ ᱠᱟᱨᱚᱱ ᱛᱮᱜᱮ ᱛᱮᱦᱮᱧᱟᱜ ᱤᱧᱟᱹᱜ ᱥᱚᱝᱥᱟᱨ ᱢᱚᱡᱽ ᱦᱩᱭ ᱟᱠᱟᱱ ᱛᱤᱧᱟ᱾ ᱛᱚ ᱧᱮᱞ ᱯᱮ, ᱛᱚ ᱪᱮᱫᱟᱜ ᱱᱩᱭ ᱫᱚᱧ ᱥᱟᱨᱦᱟᱣ ᱫᱮᱭᱟ, ᱫᱷᱩᱯ ᱠᱟᱹᱴᱷᱤᱧ ᱡᱮᱨᱮᱫ ᱟᱠᱟᱫ ᱫᱚ ᱪᱮᱫ ᱠᱟᱨᱚᱱ ᱛᱮ, ᱱᱚᱣᱟ ᱡᱟᱹᱨᱩᱲ ᱜᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱱᱩᱭ ᱫᱚ ᱚᱠᱟ ᱞᱮᱠᱟᱱ ᱜᱟᱛᱮ ᱠᱟᱱᱟᱭ ᱤᱧ ᱨᱮᱱ, ᱟᱯᱮ ᱛᱷᱚᱲᱟ ᱜᱟᱱ ᱤᱧ ᱵᱟᱲᱟᱭ ᱦᱚᱪᱚ ᱥᱟᱱᱟᱭᱮᱫᱤᱧ ᱠᱟᱱᱟ᱾ ᱛᱚ ᱛᱮᱦᱮᱧ ᱩᱱᱟᱹᱜ ᱫᱤᱱ ᱤᱧ ᱟᱭᱢᱟ ᱦᱚᱲ ᱥᱟᱶᱛᱮᱧ ᱜᱟᱛᱮᱜ ᱠᱟᱱ ᱛᱟᱦᱮᱱᱟ, ᱢᱚᱡᱽ ᱢᱚᱡᱽ ᱦᱚᱲ ᱥᱟᱶᱛᱮᱧ ᱜᱟᱛᱮᱜ ᱠᱟᱱ ᱛᱟᱦᱮᱱᱟ, ᱢᱟᱱ ᱥᱚᱱᱢᱟᱱ ᱠᱚ ᱤᱢᱟᱹᱧ ᱠᱟᱱ ᱛᱟᱦᱮᱱᱟ᱾ ᱵᱟᱹᱫ ᱛᱮ ᱱᱩᱭ ᱥᱟᱶ ᱤᱧ ᱜᱟᱛᱮᱭᱮᱱᱟ᱾ ᱟᱨ ᱟᱡ ᱫᱟᱫᱟ ᱱᱩᱭ ᱥᱟᱶᱛᱮᱧ ᱜᱟᱛᱮᱭᱮᱱᱟ᱾ ᱛᱚ ᱩᱱ ᱠᱷᱚᱡ ᱤᱧᱟᱹᱜ ᱩᱱᱠᱩ ᱥᱟᱶ ᱨᱤᱞᱮᱥᱚᱱ ᱪᱟᱵᱟᱭᱮᱱᱟ᱾ ᱤᱧᱟᱹᱜ ᱠᱩᱠᱢᱩ ᱛᱟᱦᱮᱸ ᱠᱟᱱᱟ ᱤᱧ ᱨᱮᱱ ᱜᱤᱫᱽᱨᱟᱹ ᱰᱚᱠᱴᱚᱨ ᱤᱧᱡᱤᱱᱤᱭᱟᱨ ᱯᱟᱲᱦᱟᱣ ᱠᱟᱛᱮᱫ ᱢᱚᱡᱽ ᱢᱚᱡᱽ ᱦᱚᱲ ᱠᱚ ᱦᱩᱭᱩᱜᱼᱟ᱾ ᱛᱮᱦᱮᱧ ᱤᱧ ᱦᱚᱧ ᱴᱷᱤᱠᱟᱹᱭᱮᱱᱟ, ᱱᱚᱜᱼᱚᱭ ᱱᱚᱝᱠᱟᱱᱟᱜ ᱦᱚᱨᱚᱜ ᱦᱩᱭᱩᱜ ᱠᱟᱱ ᱛᱤᱧᱟ ᱠᱤᱪᱨᱤᱡ᱾ ᱛᱚ ᱚᱲᱟᱜ ᱦᱚᱸ ᱧᱮᱞ ᱛᱤᱧ ᱯᱮ, ᱚᱲᱟᱜ ᱫᱩᱣᱟᱹᱨ᱾ ᱱᱚᱝᱠᱟᱱ ᱚᱵᱚᱥᱛᱟ᱾ ᱛᱚ ᱫᱟᱠᱟ ᱵᱟᱹᱱᱩᱜ ᱛᱤᱧᱟ᱾ ᱱᱚᱣᱟ ᱫᱚ ᱡᱚᱛᱚ ᱱᱩᱭᱟᱜ ᱠᱟᱨᱚᱱ ᱛᱮ ᱦᱩᱭ ᱠᱟᱱᱟ᱾ ᱟᱨᱦᱚᱸ ᱟᱸᱡᱚᱢ ᱯᱮ, ᱚᱞᱚᱜ ᱯᱟᱲᱦᱟᱜ ᱤᱧ ᱨᱮᱱ ᱜᱤᱫᱽᱨᱟᱹᱣᱟᱜ ᱡᱚᱛᱚ ᱪᱷᱤᱝ ᱪᱷᱟᱹᱛᱩᱨ ᱪᱟᱵᱟᱭᱮᱱᱟ᱾ ᱚᱱᱟ ᱫᱚ ᱱᱩᱜᱼᱩ ᱱᱩᱭᱟᱜ ᱟᱥᱤᱨᱵᱟᱫᱽ ᱛᱮᱜᱮ᱾ ᱟᱨ ᱱᱩᱜᱼᱩ ᱱᱩᱭ ᱠᱟᱱ ᱜᱮᱭᱟᱭ ᱤᱧ ᱨᱮᱱ ᱢᱟᱨᱟᱝ ᱜᱟᱛᱮ᱾ ᱟᱨ ᱴᱟᱠᱟ ᱯᱚᱭᱥᱟ, ᱜᱟᱹᱰᱤ ᱜᱷᱚᱲᱟ ᱡᱚᱛᱚ ᱪᱟᱵᱟ ᱪᱟᱵᱟᱭᱮᱱ ᱛᱤᱧᱟ ᱱᱩᱜᱼᱩ ᱱᱩᱭ ᱠᱟᱨᱚᱱ ᱛᱮᱜᱮ᱾ ᱟᱨ ᱮᱨᱟ ᱛᱤᱧ ᱦᱚᱸ ᱡᱮ ᱧᱤᱨ ᱵᱟᱹᱜᱤᱭᱟᱫᱤᱧᱟ ᱟᱠᱚ ᱴᱷᱮᱱ᱾ ᱟᱠᱚ ᱴᱷᱮᱱ ᱤᱧ ᱪᱟᱞᱟᱣᱱᱟ, ᱚᱸᱰᱮ ᱦᱚᱸᱠᱚ ᱞᱟᱜᱟ ᱠᱮᱫ, ᱥᱮᱛᱟ ᱞᱮᱠᱟ ᱠᱚ ᱞᱟᱜᱟ ᱠᱤᱫᱤᱧᱟ᱾ ᱚᱱᱟ ᱫᱚ ᱚᱠᱚᱭ ᱠᱟᱨᱚᱱ ᱛᱮ? ᱱᱩᱭ ᱠᱟᱨᱚᱱ ᱛᱮ, ᱱᱩᱭ ᱠᱷᱟᱹᱛᱤᱨ᱾ ᱚᱸᱰᱮ ᱠᱷᱚᱡ ᱤᱧ ᱦᱮᱡ ᱮᱱᱟ, ᱚᱲᱟᱜ ᱨᱮ ᱥᱩᱠ ᱵᱟᱹᱱᱩᱜ ᱛᱤᱧᱟ᱾ ᱚᱠᱚᱭ ᱠᱷᱟᱹᱛᱤᱨ? ᱱᱩᱭ ᱠᱷᱟᱹᱛᱤᱨ᱾ अरे तेरे लिए तो मेरी जान मोर भी बन जाएंगे हम। अरे तेरे लिए तो मेरी जान मोर भी बन जाएंगे हम। अरे तेरे लिए तो मेरी जान मोर भी बन जाएंगे हम। ᱪᱮᱫ ᱮᱢ ᱪᱤᱠᱟᱹᱭᱮᱫᱟ ᱭᱟ ᱱᱚᱸᱰᱮ ᱫᱚ? ᱟᱪᱪᱷᱟ, ᱦᱮᱡ ᱮᱱᱟᱢ? ᱢᱟ, ᱢᱟ, ᱡᱤᱨᱟᱹᱜ ᱢᱮ, ᱢᱟ, ᱱᱚᱛᱮ ᱜᱮ᱾ ᱱᱚᱣᱟ ᱠᱚᱨᱮ ᱫᱚ ᱪᱮᱫ ᱮᱢ ᱫᱚᱦᱚ ᱠᱟᱫᱟ? ᱦᱟᱱᱟ ᱱᱚᱝᱠᱟ ᱛᱮᱢ ᱫᱚᱦᱚ ᱯᱮᱨᱮᱡ ᱟᱠᱟᱫ ᱜᱚᱴᱟ ᱴᱟᱺᱰᱤ᱾ ᱦᱟᱱᱮ ᱧᱮᱞ ᱢᱮ, ᱦᱟᱱᱮ᱾ ᱱᱚᱜᱼᱚᱭ ᱧᱮᱞ ᱢᱮ ᱫᱟ, ᱱᱚᱜᱼᱚᱭ ᱱᱚᱣᱟ ᱠᱚ ᱧᱩ ᱠᱟᱛᱮ ᱤᱧ ᱩᱱᱟᱹᱜ ᱤᱧ ᱵᱟᱹᱲᱤᱡ ᱪᱟᱵᱟᱭᱮᱱᱟ᱾ ᱱᱤᱛᱚᱜ ᱤᱧ ᱡᱚᱢ ᱞᱟᱹᱜᱤᱫ ᱫᱟᱠᱟ ᱵᱟᱹᱱᱩᱜ ᱛᱤᱧᱟᱹ᱾ ᱚᱱᱟᱛᱮᱧ ᱱᱮᱦᱚᱨᱟᱢ ᱠᱟᱱᱟ, ᱟᱢ ᱟᱯᱮ ᱴᱷᱮᱡ ᱤᱫᱤᱭᱤᱧ ᱢᱮ᱾ ᱟᱨ ᱰᱟᱹᱝᱨᱤ ᱠᱚᱧ ᱜᱩᱯᱤ ᱵᱟᱲᱟ ᱠᱚᱣᱟ ᱵᱚᱨᱚᱝ, ᱢᱮᱨᱚᱢ ᱠᱚᱧ ᱜᱩᱯᱤ ᱵᱟᱲᱟ ᱠᱚᱣᱟ ᱵᱚᱨᱚᱝ, ᱮᱱᱦᱚᱸ ᱟᱯᱮ ᱴᱷᱮᱡ ᱤᱫᱤᱭᱤᱧ ᱢᱮ᱾ ᱱᱤᱛᱚᱜ ᱤᱧ ᱪᱟᱵᱟᱭᱮᱱᱟᱹᱧ, ᱱᱤᱛᱚᱜ ᱤᱧᱟᱹᱜ ᱞᱟᱭᱤᱯᱷ ᱜᱮ ᱪᱟᱵᱟᱭᱮᱱ ᱛᱤᱧᱟᱹ᱾ ᱤᱧ ᱢᱮᱛᱟᱢ ᱠᱟᱱ ᱛᱟᱦᱮᱱᱟ ᱭᱟ, ᱯᱟᱹᱣᱨᱟᱹ ᱠᱚᱫᱚ ᱟᱞᱚᱢ ᱧᱩᱭᱟ᱾ ᱱᱤᱛᱚᱜ ᱱᱚᱣᱟ ᱨᱮ ᱧᱩᱢ ᱪᱟᱵᱟᱣᱱᱟ, ᱱᱤᱛᱚᱜ ᱮᱨᱟ ᱩᱨᱩ ᱥᱟᱱᱟᱢ ᱠᱚ ᱵᱟᱹᱜᱤ ᱪᱟᱵᱟᱜ ᱢᱮᱭᱟ, ᱟᱢ ᱢᱚᱛᱚᱡ ᱢᱮᱱᱟᱢᱟ᱾ ᱱᱤᱛᱚᱜ ᱱᱚᱣᱟ ᱦᱟᱞ ᱨᱮ ᱢᱮᱱᱟᱢᱟ᱾ ᱱᱤᱛᱚᱜ ᱟᱫᱚ ᱢᱮᱱᱮᱫ ᱠᱷᱟᱡ ᱫᱚᱧ ᱤᱫᱤ ᱢᱮᱭᱟ, ᱟᱫᱚ ᱛᱟᱦᱮᱱ ᱢᱮ, ᱠᱟᱹᱢᱤ ᱢᱮ, ᱡᱚᱢ ᱢᱮ, ᱟᱨ ᱤᱱᱟᱹᱜᱮ ᱮᱱᱛᱮ ᱟᱢᱟᱜ ᱵᱮᱛᱚᱱ ᱫᱚ᱾ ᱛᱚ ᱡᱚᱦᱟᱨ ᱜᱮ ᱜᱟᱛᱮ ᱠᱚ, ᱟᱞᱮᱭᱟᱜ ᱵᱷᱤᱰᱤᱭᱳ ᱪᱮᱫ ᱞᱮᱠᱟ ᱯᱮ ᱧᱮᱞ ᱠᱮᱫᱟ? ᱡᱩᱫᱤ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱫᱚ ᱫᱟᱭᱟ ᱠᱟᱛᱮ ᱟᱞᱚᱯᱮ ᱦᱤᱲᱤᱧ ᱛᱟᱵᱚᱱᱟ᱾ ᱢᱟ ᱛᱚᱵᱮ, ᱵᱟᱭ ᱵᱟᱭ᱾ ᱵᱟᱭ ᱵᱟᱭ᱾